ᱦᱮᱸ, ᱱᱚᱸᱰᱮ ᱫᱚ ᱟᱞᱮᱨᱮᱱ ᱜᱩᱨᱩ ᱟᱭᱳ ᱢᱮᱱᱟᱭᱟ, ᱱᱩᱭ ᱜᱩᱨᱩ ᱟᱭᱳ ᱜᱮ ᱯᱩᱡᱟᱹᱭ ᱛᱟᱞᱮᱭᱟᱭ᱾ ᱧᱩᱛᱩᱢ ᱛᱟᱭ ᱫᱚ ᱥᱚᱨᱚᱥᱚᱛᱤ ᱦᱟᱸᱥᱫᱟ, ᱩᱱᱤᱜᱮ ᱯᱩᱡᱟᱹᱭᱟᱭ᱾ ᱟᱫᱚ ᱟᱞᱮ ᱫᱚ ᱩᱱᱤ ᱥᱟᱶᱛᱮ ᱜᱚᱲᱚ ᱥᱚᱯᱚᱦᱚᱫ ᱞᱮ ᱛᱟᱦᱮᱱᱟᱞᱮ, ᱚᱱᱟ ᱠᱚ ᱥᱚᱦᱚᱡᱳᱜᱤᱛᱟ ᱨᱮᱞᱮ ᱛᱟᱦᱮᱱᱟ᱾ ᱟᱨᱚ ᱦᱚᱲ ᱠᱚᱠᱚ ᱦᱤᱡᱩᱜᱼᱟ, ᱜᱚᱴᱟ ᱨᱮᱱ ᱜᱮ, ᱟᱹᱛᱩ ᱨᱮᱱ ᱦᱚᱸᱠᱚ ᱦᱤᱡᱩᱜᱼᱟ ᱡᱚᱛᱚ ᱦᱚᱲ ᱜᱮ᱾ ᱟᱨ ᱱᱚᱣᱟ ᱟᱥᱮ ᱯᱟᱥᱮ ᱟᱹᱛᱩ ᱨᱮᱱ ᱦᱚᱸᱠᱚ ᱦᱤᱡᱩᱜᱼᱟ᱾ ᱟᱨ ᱯᱩᱨᱩᱞᱤᱭᱟᱹ, ᱢᱮᱫᱽᱱᱤᱯᱩᱨ, ᱵᱟᱸᱠᱩᱲᱟ, ᱱᱚᱣᱟ ᱠᱚᱨᱮᱱ ᱜᱚᱴᱟ ᱨᱮᱱ ᱜᱮᱠᱚ ᱦᱤᱡᱩᱜᱼᱟ, ᱠᱳᱞᱠᱟᱛᱟ ᱨᱮᱱ ᱦᱚᱸᱠᱚ ᱦᱤᱡᱩᱜᱼᱟ᱾ ᱟᱨ ᱚᱠᱟ ᱫᱤᱱ ᱦᱤᱞᱳᱜ ᱱᱚᱰᱮ ᱫᱚᱠᱚ ᱦᱤᱡᱩᱜ ᱛᱮ? ᱥᱚᱯᱛᱚᱢᱤ ᱠᱷᱚᱱ ᱜᱮᱠᱚ ᱦᱤᱡᱩᱜᱼᱟ᱾ ᱢᱟᱱᱮ ᱵᱤᱡᱚᱭᱟ ᱦᱟᱹᱵᱤᱡ? ᱦᱮᱸ, ᱵᱤᱡᱚᱭᱟ ᱦᱟᱹᱵᱤᱡ᱾ ᱦᱮᱸ, ᱵᱤᱡᱚᱭᱟ ᱯᱚᱨᱮᱨ ᱫᱤᱱ ᱫᱷᱟᱹᱵᱤᱡ ᱜᱮᱠᱚ ᱛᱟᱦᱮᱱᱟ᱾ ᱟᱨ ᱱᱚᱰᱮ ᱪᱮᱫ ᱠᱚ ᱦᱩᱭᱩᱜ ᱛᱮ ᱱᱚᱰᱮ? ᱱᱚᱰᱮ ᱮᱱᱮᱡ ᱥᱮᱨᱮᱧ ᱠᱚᱦᱚᱸ ᱦᱩᱭᱩᱜᱼᱟ, ᱡᱚᱛᱚ ᱨᱚᱠᱚᱢᱟᱜ ᱜᱮ ᱦᱩᱭᱩᱜᱼᱟ᱾ ᱟᱵᱚ ᱡᱟᱦᱟᱸ ᱛᱩᱢᱫᱟᱜ ᱴᱟᱢᱟᱠ ᱫᱤᱭᱮ ᱵᱚᱱ ᱮᱱᱮᱡ ᱥᱮᱨᱮᱧᱟ, ᱫᱚᱝ ᱦᱚᱸᱠᱚ ᱮᱱᱮᱡᱟ, ᱠᱟᱨᱟᱢ ᱦᱚᱸ, ᱫᱟᱸᱥᱟᱭ ᱦᱚᱸ, ᱫᱟᱸᱥᱟᱭ ᱜᱮᱥᱮ ᱵᱮᱥᱤ ᱫᱚ᱾ ᱟᱫᱚ ᱫᱟᱸᱥᱟᱭ ᱦᱚᱸ, ᱥᱚᱨᱦᱟᱭ ᱦᱚᱸ, ᱡᱚᱛᱚ ᱨᱚᱠᱚᱢᱟᱜ ᱜᱮ, ᱵᱟᱦᱟ ᱦᱚᱸ᱾ ᱢᱤᱫ ᱧᱤᱫᱟᱹ ᱜᱮ ᱦᱩᱭᱩᱜᱼᱟ ᱥᱮ ᱤᱱᱠᱟᱹ ᱵᱟᱝ᱾ ᱮᱱᱮᱡ ᱦᱚᱲ ᱦᱚᱸᱠᱚ ᱦᱤᱡᱩᱜ ᱜᱮᱭᱟ, ᱟᱨ ᱱᱩᱠᱩ ᱡᱟᱦᱟᱸᱭ ᱡᱟᱹᱛᱨᱤ ᱵᱷᱚᱠᱛᱚ ᱠᱚ ᱦᱤᱡᱩᱜ ᱫᱚ, ᱱᱩᱠᱩ ᱜᱮᱠᱚ ᱢᱤᱫ ᱧᱤᱫᱟᱹ ᱪᱮ 5 ᱫᱤᱱ ᱜᱮᱠᱚ, 5 ᱧᱤᱫᱟᱹ ᱜᱮᱠᱚ ᱮᱱᱮᱡᱼᱟ᱾ ᱱᱚᱣᱟ ᱛᱤᱱᱟᱹᱜ ᱜᱟᱱ ᱱᱚᱣᱟ ᱟᱹᱛᱩ ᱠᱚᱨᱮ ᱦᱚᱲ ᱠᱚ ᱨᱟᱹᱥᱠᱟᱹ ᱠᱚ, ᱟᱯᱮ ᱱᱚᱣᱟ ᱠᱚᱨᱮ ᱪᱮᱫ ᱮᱢ ᱞᱟᱹᱭᱟ? ᱦᱮᱸ, ᱨᱟᱹᱥᱠᱟᱹ ᱟᱞᱮ ᱩᱱᱠᱩ ᱦᱚᱲ ᱠᱚ ᱦᱤᱡᱩᱜ ᱛᱮ ᱟᱞᱮ ᱦᱚᱸ ᱚᱲᱟᱜ ᱨᱮᱱ ᱦᱚᱸ ᱫᱚᱢᱮ ᱨᱟᱹᱥᱠᱟᱹ᱾ ᱟᱞᱮ ᱫᱚ ᱱᱤᱱ ᱫᱤᱱ ᱜᱮ ᱟᱹᱰᱤ ᱠᱩᱥᱤ ᱜᱮᱞᱮ ᱛᱟᱦᱮᱱᱟᱞᱮ᱾ ᱟᱨ ᱱᱩᱠᱩ ᱦᱚᱲ ᱠᱚᱦᱚᱸ ᱠᱚ ᱦᱤᱡᱩᱜᱼᱟ, ᱱᱩᱠᱩ ᱦᱚᱸ ᱟᱹᱰᱤ ᱨᱟᱹᱥᱠᱟᱹ ᱯᱷᱩᱨᱛᱤ ᱨᱮᱜᱮ ᱠᱚ ᱛᱟᱦᱮᱱᱟ᱾ ᱚᱱᱟ ᱞᱟᱹᱜᱤᱫ ᱛᱮ ᱟᱞᱮ ᱦᱚᱸ ᱠᱷᱤᱪᱩᱲᱤ ᱯᱮ ᱫᱤᱱ ᱯᱮ ᱫᱤᱱ ᱞᱮ ᱠᱷᱤᱪᱩᱲᱤ ᱟᱠᱚᱣᱟ, ᱮᱢᱟ ᱠᱚᱣᱟᱞᱮ᱾ ᱟᱢᱟᱜ ᱧᱩᱛᱩᱢ ᱫᱚ? ᱤᱧᱟᱹᱜ ᱯᱩᱨᱱᱤᱢᱟ ᱦᱟᱸᱥᱫᱟ ᱦᱮᱢᱵᱨᱚᱢ, ᱫᱚᱢᱟᱱᱤ᱾ ᱟᱯᱮ ᱜᱮᱯᱮ ᱯᱩᱡᱟᱹᱭᱟ? ᱵᱟᱝ, ᱱᱚᱣᱟ ᱫᱚ ᱵᱟᱢᱲᱮ ᱫᱚ ᱵᱟᱝ᱾ ᱦᱮᱸ, ᱵᱚᱸᱜᱟ ᱵᱩᱨᱩ ᱱᱚᱰᱮ ᱠᱚ ᱞᱟᱹᱭ ᱠᱟᱫᱟ ᱡᱮ ᱱᱚᱰᱮ ᱫᱚ ᱡᱮᱦᱮᱛᱩ ᱤᱧ ᱫᱚ ᱟᱯᱮ ᱨᱮᱱ ᱜᱮ ᱵᱚᱸᱜᱟ ᱠᱟᱹᱱᱟᱹᱧ, ᱵᱟᱢᱲᱮ ᱛᱮᱫᱚ ᱤᱧ ᱫᱚ ᱵᱟᱹᱧ ᱥᱚᱱᱛᱩᱥᱴᱚᱜᱼᱟ, ᱤᱧ ᱫᱚ ᱥᱟᱱᱛᱟᱲ ᱛᱤ ᱛᱮᱜᱮ ᱤᱧ ᱫᱚᱧ ᱥᱚᱱᱛᱩᱥᱴᱚᱜᱼᱟ ᱮᱵᱚᱝ ᱤᱧ ᱫᱚ ᱟᱯᱮ ᱴᱷᱮᱱ ᱜᱮ ᱯᱩᱡᱟᱹᱧ ᱦᱟᱛᱟᱣᱟ᱾ ᱚᱱᱟ ᱦᱚᱛᱮᱡ ᱛᱮ ᱟᱞᱮ ᱫᱚ ᱵᱟᱢᱲᱮ ᱛᱮᱫᱚ ᱵᱟᱞᱮ ᱯᱩᱡᱟᱹᱭᱟ, ᱟᱞᱮ ᱛᱮᱜᱮ ᱞᱮ ᱯᱩᱡᱟᱹᱭᱟ᱾ ᱢᱟᱱᱮ ᱟᱵᱚ ᱡᱮᱢᱚᱱ ᱟᱹᱫᱤᱵᱟᱹᱥᱤ ᱦᱚᱲ ᱡᱮᱢᱚᱱ ᱯᱚᱨᱚᱢᱯᱚᱨᱟ ᱵᱷᱟᱵᱽᱛᱮ ᱟᱵᱚ ᱫᱚ ᱟᱵᱚ ᱛᱮᱜᱮ ᱵᱚᱱ ᱯᱩᱡᱟᱹ ᱯᱟᱥᱟᱭᱟ, ᱚᱱᱠᱟ ᱜᱮ ᱟᱞᱮ ᱫᱚ ᱟᱞᱮ ᱛᱮᱜᱮ ᱞᱮ ᱯᱩᱡᱟᱹᱭᱟ᱾ ᱛᱤᱱᱟᱹᱜ ᱫᱤᱱ ᱱᱤᱝᱠᱟᱹ ᱯᱩᱡᱟᱹ ᱦᱩᱭᱩᱜ? ᱛᱤᱦᱤᱧ ᱠᱷᱟᱱ ᱜᱮ ᱱᱚᱣᱟ ᱱᱮᱥ ᱠᱷᱟᱱ ᱜᱮ 21 ᱵᱚᱪᱷᱚᱨ ᱦᱩᱭᱩᱜᱼᱟ᱾ ᱟᱪᱪᱷᱟ, ᱱᱤᱝᱠᱟᱹ ᱟᱹᱰᱤ ᱩᱛᱟᱹᱨ ᱵᱟᱫᱷᱟ ᱥᱨᱤᱥᱴᱤ ᱦᱩᱭ ᱞᱮᱱᱟ ᱠᱤ? ᱦᱮᱸ, ᱞᱟᱦᱟ ᱫᱚ ᱟᱹᱰᱤ ᱦᱚᱲ ᱜᱮᱠᱚ ᱞᱟᱹᱭ ᱵᱟᱲᱟᱭ ᱛᱟᱦᱮᱸᱫ ᱡᱮ ᱟᱵᱚᱣᱟᱜ ᱫᱚ ᱢᱩᱨᱛᱤ ᱯᱩᱡᱟᱹ ᱵᱟᱹᱱᱩᱜᱼᱟ ᱥᱮ ᱫᱩᱨᱜᱟᱹ ᱯᱩᱡᱟᱹ ᱵᱟᱹᱱᱩᱜᱼᱟ᱾ ᱦᱮᱸ, ᱮᱵᱚᱝ ᱵᱟᱫᱷᱟ ᱦᱚᱸ ᱯᱟᱲᱟᱣ ᱞᱮᱱ ᱜᱮᱭᱟ᱾ ᱛᱚ ᱥᱛᱷᱟᱱᱤᱭᱚ ᱛᱷᱟᱱᱟ ᱥᱮ ᱯᱨᱚᱥᱟᱥᱚᱱ ᱨᱮᱱᱟᱜ ᱥᱚᱦᱚᱡᱳᱜᱤᱛᱟ ᱛᱮ ᱱᱤᱛᱚᱜ ᱫᱚ ᱚᱱᱟ ᱠᱚᱫᱚ ᱡᱚᱛᱚ ᱥᱚᱞᱵᱷ ᱠᱟᱱᱟ᱾ ᱮᱵᱚᱝ ᱱᱤᱛᱚᱜ ᱫᱚ ᱫᱷᱤᱨᱮ ᱫᱷᱤᱨᱮ ᱟᱥᱛᱮ ᱟᱥᱛᱮ ᱱᱮᱛᱟᱨ ᱫᱚ ᱟᱫᱚ ᱟᱛᱳ ᱚᱲᱟᱜ ᱦᱚᱲ ᱴᱚᱞᱟ ᱯᱟᱲᱟ ᱨᱮᱱ ᱦᱚᱸᱠᱚ ᱦᱤᱡᱩᱜ ᱜᱮᱭᱟ᱾ ᱦᱮᱸ᱾ ᱱᱚᱣᱟ ᱯᱩᱡᱟᱹ ᱧᱮᱞ ᱞᱟᱹᱜᱤᱫ ᱛᱤᱱᱟᱹᱜ ᱥᱟᱺᱜᱤᱧ ᱥᱟᱺᱜᱤᱧ ᱨᱮᱱ ᱦᱚᱲ ᱠᱚ? ᱴᱚᱞᱟ ᱯᱟᱲᱟ ᱨᱮᱱ ᱛᱚᱠᱚ ᱦᱤᱡᱩᱜ ᱜᱮᱭᱟ, ᱟᱨ ᱛᱟᱪᱷᱟᱲᱟ ᱱᱚᱝᱠᱟ ᱯᱮᱲᱟ ᱴᱟᱱᱮ ᱴᱟᱱᱮ ᱱᱚᱛᱮ ᱯᱩᱨᱩᱞᱤᱭᱟᱹ ᱡᱮᱞᱟ ᱠᱷᱚᱱ ᱠᱚ ᱦᱤᱡᱩᱜᱼᱟ, ᱱᱚᱛᱮ ᱦᱩᱜᱽᱞᱤ, ᱵᱚᱨᱫᱷᱚᱢᱟᱱ, ᱠᱳᱞᱠᱟᱛᱟ ᱥᱮᱫ ᱠᱷᱚᱱ ᱦᱚᱸᱠᱚ ᱦᱤᱡᱩᱜᱼᱟ᱾ ᱦᱮᱸ, ᱟᱨ ᱱᱚᱛᱮ ᱡᱷᱟᱲᱜᱨᱟᱢ, ᱢᱮᱫᱤᱱᱤᱯᱩᱨ ᱠᱷᱚᱱ ᱦᱚᱸᱠᱚ ᱦᱤᱡᱩᱜᱼᱟ᱾ ᱵᱟᱝ, ᱩᱱᱠᱩ ᱫᱚ ᱯᱩᱡᱟᱹ ᱫᱚ ᱵᱟᱝ, ᱩᱱᱠᱩ ᱫᱚ ᱢᱤᱫᱴᱮᱱ, ᱱᱚᱣᱟ ᱫᱚ ᱱᱤᱛᱚᱜ ᱫᱚ ᱟᱞᱮ ᱫᱚ ᱟᱥᱨᱚᱢ ᱞᱮᱠᱟᱞᱮ ᱧᱩᱛᱩᱢ ᱠᱟᱜ ᱛᱟᱵᱚᱱᱟ, ᱧᱩᱛᱩᱢ ᱠᱟᱫᱟᱞᱮ ᱫᱚᱢᱚᱦᱟᱱᱤ ᱠᱷᱮᱨᱣᱟᱞ ᱥᱟᱹᱨᱤᱦᱚᱲ ᱟᱫᱤ ᱟᱥᱨᱚᱢ᱾ ᱦᱮᱸ, ᱟᱫᱚ ᱩᱱᱠᱩ ᱦᱚᱲ ᱦᱤᱡᱩᱜ ᱟᱠᱚ ᱱᱚᱰᱮ ᱯᱩᱡᱟᱹ ᱠᱚ ᱮᱢᱟ, ᱢᱟᱱᱮ ᱟᱠᱚ ᱵᱷᱟᱞᱮ ᱠᱚ ᱵᱩᱡᱽ ᱫᱟ ᱱᱚᱰᱮ ᱯᱩᱡᱟᱹ ᱮᱢ ᱠᱟᱛᱮᱫ, ᱚᱱᱟᱛᱮ ᱱᱤᱛᱚᱜ ᱫᱚ ᱜᱚᱴᱟ ᱨᱮᱱ ᱦᱚᱲ ᱜᱮᱠᱚ ᱦᱤᱡᱩᱜ ᱠᱟᱱᱟ᱾ ᱟᱢᱟᱜ ᱩᱯᱨᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱨᱚᱵᱤᱞᱳᱪᱚᱱ ᱦᱮᱢᱵᱨᱚᱢ᱾ ᱱᱚᱣᱟ ᱚᱲᱟᱜ ᱨᱮᱱ ᱜᱮ ᱤᱧ ᱫᱚ ᱦᱩᱰᱤᱧ ᱜᱤᱫᱽᱨᱟᱹ ᱠᱟᱹᱱᱟᱹᱧ, ᱮᱵᱚᱝ ᱱᱚᱣᱟ ᱵᱚᱸᱜᱟ ᱵᱩᱨᱩ ᱨᱮ ᱤᱧ ᱫᱚ ᱯᱷᱮᱰ ᱠᱷᱚᱱ ᱡᱚᱯᱲᱟᱣ ᱢᱤᱱᱟᱹᱧ ᱠᱟᱹᱫᱤᱧᱟ᱾ ᱜᱩᱨᱩ ᱟᱭᱳ ᱤᱧ ᱢᱟᱢᱤᱭᱟᱜ ᱯᱟᱥ ᱨᱮ ᱤᱧ ᱵᱟᱵᱟ ᱯᱚᱨ ᱠᱷᱚᱱ ᱜᱮ ᱤᱧ ᱡᱚᱯᱲᱟᱣ ᱢᱤᱱᱟᱹᱧ ᱠᱟᱹᱫᱤᱧᱟ᱾ পুজো হচ্ছে, পুজো শুরু হচ্ছে, মানে মা আমাকে আগে স্বপ্ন দিচ্ছিল, স্বপ্ন দিচ্ছিল, 2-3 বছর আমাকে স্বপ্নই দিয়েছে। কিন্তু মা বলতো আমাকে, "তুমি পুজো আমাকে দিতে হবে, আমি মা দুর্গা, অন্য কিছু নয়, মা দুর্গা।" তারপরে আমি বলছি কি, ও মা বলছে আমাকে মূর্তি পুজো করতে হবে। আমি বলছি, "না মা, মূর্তি পুজো করলে আমার আদিবাসী সমাজে তো নেই, তাহলে আমি যদি তোমাকে মূর্তি পুজো করি, তাহলে আমাদের সমাজে এখন কি বলবে না বলবে, কে তাহলে তখন আটকাবে?" মা আমাকে বললো, "কেউ নাই, কিচ্ছু কেউ করতে পারবে না, আমি, মূর্তি পূজা করো, আমি তাদেরকে আটকাবো।" তারপরে এই প্রথম পুজো যখন হচ্ছে, তখন মানে তখন পুলিশ কেসও করে দিয়েছিল, ঝামেলা করেছিল এই গ্রামের মানুষ। তারপরে থানা থেকে আবার গেলাম, থানায় বলল, "কোনো অসুবিধা হবে না, ঝামেলা হবে না, তুমি পুজো করার মানুষ, তুমি পুজো করো। বা কেউ যদি কিছু বলে, আমাদেরকে থানায় জানাবেন।" তারপরে কোনো ঝামেলা হচ্ছিল না, ভালোই পুজোটা হলো। আজ 21 বছর হচ্ছে, কোনো ঝুট ঝামেলা কোনো কিছু নেই। তা গ্রামের লোক অংশগ্রহণ? অংশগ্রহণ মানে সবাই আসে, বাইরের থেকে আসে, মানে পুরুলিয়ার থেকে আসে, মেদিনীপুর থেকে আসে, উড়িষ্যার থেকে আসে, কলকাতার থেকে আসে, বাঁকুড়ার থেকে আসে। মানে আমাদের এদিকে যতগুলো আদিবাসী যারা শুনেছে তারাও সবাই আসে, বাঙালিরাও আসে পুজো দিতে সবাই। তা 3 দিনই খিচুড়ি প্রসাদ হয়, ভোগ প্রসাদ, মানে ফল ডলের প্রসাদও হয়, খিচুড়ি প্রসাদও হয়। কোন নিয়মে পুজো হয় এখানে? এই নিয়মটা হচ্ছে আমাদের আদিবাসী নিয়ম কিরকম পুজো হয়, ওই নিয়মেই পুজোটা হয়। শুধু বলিটা হয় না? না, বলিটা হয় না। আমাদের আদিবাসী যে নিয়মে পুজো হয়, সেই নিয়মেই আমি পুজোটা করি। আর মাও ওই নিয়মে বলেছে যে এই নিয়মে পুজো করতে হবে। তারপরে যখন মা ঠাকুর গড়াতে বললো ওর মূর্তি, তাহলে আমি কোথায় পাবো? আমি বলছি কি, তাহলে আমি তো তোমার মূর্তি গড়াতে গেলে, তাহলে এখন তো আমাদের আদিবাসীর মধ্যে তো কেউ বানায় না। তা বলছে, ঠিক আছে, আমি আমার মূর্তি গড়াবার জন্য আমি লোক এনে দিচ্ছি। তা পরদিনকে দেখছি সুনীল হেমব্রম ভুয়াখানা কাশিডির থেকে ও বিকেলবেলা আসলো। তা আমি বলছি, বাবু, তোমাকে তো আমি চিনি না। বলছে, না, আমি এখানে ঠাকুর গড়াবো। কি ঠাকুর গড়াবে? দুর্গা ঠাকুর গড়াবো। তা আমি বলছি, ঠিক আছে, তাহলে আমিও যা স্বপ্ন দেখেছি, ওকেও স্বপ্ন দিয়েছে যে আমাকে গড়াতে হবে। সে থেকে 21 বছর আজ সুনীল হেমব্রম ঠাকুর গড়াচ্ছে। আজও ওর সাথে আমিও থাকি ঠাকুর গড়াতে, যে আমরাও ওর সাথে গড়াতে, ও গড়ায়, আমরাও মাটি টাটি সব দিই। আপনার নাম? আমার নাম হচ্ছে সরস্বতী হাঁসদা।